ᱜᱤᱛᱤᱡ ᱞᱮᱱᱟ᱾ ᱠᱟᱸᱫᱽᱨᱟᱭ ᱦᱮᱡ ᱮᱱᱟ, ᱟᱡ ᱵᱟᱹᱦᱩ ᱵᱟᱭ ᱤᱛᱩᱫ ᱫᱟᱲᱮᱭᱟᱜ ᱫᱟ, ᱤᱧᱮ ᱤᱛᱩᱫ ᱠᱟᱜ ᱫᱤᱧᱟ᱾ ᱢᱟᱹᱭᱪᱟᱹᱭ ᱫᱚᱥ ᱠᱤᱫᱤᱧᱟ, ᱡᱟᱹᱢᱵᱩ ᱫᱚᱥ᱾ ᱢᱟᱹᱭᱪᱟᱹᱭ ᱫᱚᱥ ᱠᱤᱫᱤᱧ ᱠᱷᱟᱱ ᱤᱧ ᱫᱚ ᱵᱟᱪᱤᱧ ᱨᱟᱹᱜᱤᱭᱮᱱᱟ᱾ ᱚᱠᱚᱭ ᱡᱟᱦᱟᱸᱭ ᱠᱚ ᱢᱮᱱ ᱠᱷᱟᱱ ᱢᱟᱹᱭᱪᱟᱹ ᱢᱮᱱᱛᱮ ᱵᱟᱠᱚ ᱨᱟᱹᱜᱤᱜ ᱛᱮ ᱠᱚᱲᱟ ᱦᱚᱲ? ᱦᱮᱸ? ᱤᱧ ᱦᱤᱞᱤ ᱢᱟᱹᱭᱪᱟᱹᱭ ᱫᱚᱥ ᱤᱧ᱾ ᱪᱟᱞᱟᱣ ᱮᱱᱟ, ᱥᱤᱸᱫᱩᱨ ᱢᱤᱫᱴᱟᱝ ᱤᱧ ᱟᱹᱜᱩ ᱠᱮᱜᱼᱟ, ᱤᱛᱩᱫ ᱠᱮᱜᱼᱟᱹᱧ ᱦᱩᱱᱟᱹᱝ᱾ ᱟᱫᱚ ᱮᱴᱟᱜ ᱜᱮ ᱦᱟᱱᱮ ᱡᱟᱹᱯᱤᱫ ᱨᱮ ᱩᱱᱤ ᱵᱚᱦᱚᱜ ᱨᱮ ᱦᱟᱱᱮᱧ ᱤᱭᱟᱹ ᱛᱟᱨᱟ ᱠᱟᱜ ᱜᱮᱭᱟ᱾ ᱠᱚᱲᱟ ᱴᱷᱮᱱᱮ ᱤᱛᱩᱫ ᱦᱚᱪᱚᱭᱮᱱᱟ ᱠᱚᱲᱟ᱾ ᱦᱳᱭ, ᱴᱷᱤᱠ ᱯᱮ ᱟᱸᱡᱚᱢ ᱟᱠᱟᱫᱼᱟ᱾ ᱢᱤᱫᱴᱟᱝ ᱠᱚᱲᱟ ᱴᱷᱮᱱ ᱟᱨ ᱢᱤᱫᱴᱟᱝ ᱠᱚᱲᱟᱭ ᱤᱛᱩᱫ ᱦᱚᱪᱚ ᱟᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱵᱩᱱᱫᱟᱹ ᱵᱚᱱᱚᱛ ᱴᱚᱴᱷᱟ ᱨᱮ᱾ ᱱᱚᱣᱟ ᱴᱚᱴᱷᱟ ᱨᱮᱜᱮ ᱢᱤᱫᱴᱟᱝ ᱠᱚᱲᱟ ᱟᱨ ᱢᱤᱫᱴᱟᱝ ᱠᱚᱲᱟᱭ ᱤᱛᱩᱫ ᱟᱠᱟᱫᱮᱭᱟ᱾ ᱠᱷᱚᱵᱚᱨ ᱠᱷᱚᱱ ᱵᱟᱲᱟᱭ ᱟᱠᱟᱱᱟ ᱡᱮ ᱴᱷᱟᱹᱠᱩᱨᱢᱩᱸᱰᱟᱹ ᱴᱚᱴᱷᱟ ᱨᱤᱱᱤᱡ ᱢᱤᱫ ᱟᱹᱛᱩ ᱨᱮ ᱢᱤᱫᱴᱟᱝ ᱠᱟᱢᱟᱨ ᱠᱚᱲᱟ ᱚᱲᱟᱜ ᱨᱮ ᱢᱮᱥᱟ ᱠᱟᱛᱮᱫ ᱥᱟᱱᱛᱟᱲ ᱠᱚᱲᱟ ᱠᱚ, ᱥᱟᱶᱛᱤ ᱠᱚᱲᱟ ᱠᱚ ᱟᱨ ᱠᱟᱢᱟᱨ ᱠᱚᱲᱟ ᱠᱚ ᱢᱮᱥᱟ ᱠᱟᱛᱮᱫ ᱵᱷᱚᱡᱤ ᱠᱚ ᱪᱷᱩᱴᱟᱹᱣ ᱞᱮᱱ ᱛᱟᱦᱮᱸᱫ᱾ ᱟᱨ ᱚᱱᱟ ᱵᱷᱚᱡᱤ ᱡᱚᱢ ᱵᱷᱤᱛᱨᱤ ᱨᱮᱜᱮ ᱢᱤᱫ ᱠᱟᱢᱟᱨ ᱠᱚᱲᱟ ᱟᱡ ᱦᱤᱞᱤ ᱥᱟᱞᱟᱜ ᱞᱟᱸᱫᱟ ᱞᱟᱯᱟᱱᱫᱟ ᱛᱮ ᱢᱟᱹᱭᱪᱟᱹ ᱢᱟᱹᱯᱟᱹᱧᱪᱟᱹ ᱠᱤᱱ ᱢᱮᱯᱮᱱ ᱞᱮᱱᱟ᱾ ᱡᱮᱛᱮ ᱵᱮᱲᱮ ᱢᱟᱹᱭᱪᱟᱹᱭ ᱢᱮᱱ ᱚᱪᱚᱭᱮᱱᱟ ᱟᱡ ᱦᱤᱞᱤ ᱴᱷᱮᱱ ᱠᱷᱚᱱ, ᱤᱱᱟᱹ ᱛᱟᱭᱚᱢ ᱩᱱᱤ ᱠᱚᱲᱟ, ᱵᱟᱝᱢᱟ ᱠᱟᱢᱟᱨ ᱠᱚᱲᱟ, ᱟᱹᱛᱩ ᱥᱩᱨ ᱫᱚᱠᱟᱱ ᱠᱷᱚᱱ ᱥᱤᱸᱫᱩᱨ ᱟᱹᱜᱩ ᱠᱟᱛᱮᱫ ᱩᱱᱤ ᱟᱡ ᱦᱤᱞᱤ ᱠᱮ ᱤᱛᱩᱫ ᱞᱟᱹᱜᱤᱫ ᱮ ᱞᱟᱜᱟ ᱞᱮᱫᱮᱭᱟ᱾ ᱞᱟᱜᱟ ᱥᱚᱢᱚᱭ ᱨᱮ ᱩᱱᱤ ᱡᱮᱛᱮ ᱵᱮᱲᱮ ᱠᱩᱴᱨᱤ ᱫᱮᱠᱷᱟᱣ ᱟᱫᱮᱭᱟᱭ, ᱮᱱᱠᱷᱟᱱ ᱚᱸᱰᱮ ᱠᱷᱚᱱᱮ ᱥᱟᱦᱟ ᱞᱮᱱᱟ᱾ ᱥᱟᱦᱟ ᱛᱟᱭᱚᱢ ᱚᱱᱟ ᱥᱩᱨ ᱨᱮ ᱢᱤᱫ ᱥᱟᱱᱛᱟᱲ ᱠᱚᱲᱟ ᱜᱤᱛᱤᱡ ᱞᱮᱱ ᱛᱟᱦᱮᱱᱮ, ᱚᱱᱟ ᱴᱚᱞᱟ ᱥᱩᱨ ᱨᱤᱱᱤᱡ ᱡᱟᱦᱟᱸᱭ ᱵᱷᱚᱡᱤᱭᱮᱫ ᱛᱟᱦᱮᱱ ᱠᱚ ᱩᱱᱠᱩ ᱵᱷᱤᱛᱨᱤ ᱨᱤᱱᱤᱡ ᱜᱮ᱾ ᱩᱱᱤ ᱠᱟᱢᱟᱨ ᱠᱚᱲᱟ ᱫᱚ ᱩᱱᱤ ᱥᱟᱱᱛᱟᱲ ᱠᱚᱲᱟ ᱠᱮ ᱵᱚᱦᱚᱜ ᱨᱮ ᱤᱛᱩᱫᱟᱜ ᱫᱮ ᱛᱟᱦᱮᱸᱫ ᱮ, ᱥᱤᱸᱫᱩᱨᱮ ᱞᱟᱜᱟᱣ ᱟᱠᱟᱫ ᱫᱮᱭᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱴᱷᱟᱹᱠᱩᱨᱢᱩᱸᱰᱟᱹ ᱵᱞᱚᱠ ᱴᱚᱴᱷᱟ ᱨᱮ᱾ ᱢᱮᱱᱠᱷᱟᱱ ᱱᱤᱛᱚᱜ ᱢᱟᱹᱡᱷᱤ ᱢᱟᱯᱟᱡᱤ ᱠᱚ ᱱᱚᱣᱟ ᱪᱚᱴ ᱨᱮ ᱟᱹᱣᱨᱤ ᱠᱚ ᱵᱤᱪᱟᱹᱨᱟ᱾ ᱡᱩᱫᱤ ᱱᱚᱣᱟ ᱵᱤᱪᱟᱹᱨ ᱛᱟᱭᱚᱢ ᱪᱮᱫ ᱨᱟᱭ ᱦᱤᱡᱩᱜ ᱠᱟᱱᱟ, ᱚᱱᱟ ᱥᱟᱢᱱᱟ ᱛᱮ ᱟᱹᱜᱩ ᱞᱟᱹᱜᱤᱫ ᱵᱚ ᱠᱩᱨᱩᱢᱩᱴᱩᱭᱟ᱾ ᱟᱨ ᱚᱱᱟ ᱠᱚ ᱵᱟᱲᱟᱭ ᱞᱟᱹᱜᱤᱫ ᱠᱷᱟᱱ ᱫᱚ ᱱᱚᱣᱟ ᱟᱹᱫᱤᱢ ᱱᱤᱭᱩᱡᱽ ᱪᱮᱱᱮᱞ ᱥᱟᱶ ᱥᱟᱹᱜᱟᱹᱭ ᱨᱮᱜᱮ ᱛᱟᱦᱮᱱ ᱯᱮ ᱪᱮ ᱡᱚᱲᱟᱣ ᱨᱮᱜᱮ ᱛᱟᱦᱮᱸ ᱠᱚᱜ ᱯᱮ᱾ ᱢᱟ ᱛᱚᱵᱮ ᱥᱟᱱᱟᱢ ᱠᱚ ᱡᱚᱦᱟᱨ᱾ ᱤᱧ ᱜᱤᱛᱤᱡ ᱞᱮᱱᱟ, ᱠᱟᱸᱫᱽᱨᱟᱭ ᱦᱮᱡ ᱮᱱᱟ, ᱟᱡ ᱵᱟᱹᱦᱩ ᱵᱟᱭ ᱤᱛᱩᱫ ᱫᱟᱲᱮᱭᱟᱜ ᱫᱟ, ᱤᱧᱮ ᱤᱛᱩᱫ ᱠᱟᱜ ᱫᱤᱧᱟ᱾ ᱚᱠᱟᱨᱮᱢ ᱜᱤᱛᱤᱡ ᱞᱮᱱᱟ ᱟᱢ ᱫᱚ? ᱯᱚᱜᱲ ᱫᱚᱜᱲᱟ᱾ ᱚ ᱦᱚᱸ᱾ ᱩᱱᱤ ᱢᱟ ᱠᱩᱴᱨᱤ ᱥᱟᱵ ᱠᱮᱫ ᱠᱷᱟᱱ ᱢᱟ ᱟᱨ ᱚᱸᱰᱮ ᱥᱮᱴᱮᱨ ᱞᱮᱱ᱾ ᱤᱧᱮ ᱧᱮᱞ ᱧᱟᱢ ᱠᱤᱫᱤᱧᱟ, ᱤᱧᱮ ᱤᱛᱩᱫ ᱠᱟᱜ ᱫᱤᱧᱟ᱾ ᱤᱱᱟᱹ ᱛᱟᱭᱚᱢ ᱫᱚ? ᱤᱱᱟᱹ ᱛᱟᱭᱚᱢ ᱫᱚ ᱟᱨ ᱚᱸᱰᱮ ᱜᱤᱧ ᱛᱟᱦᱮᱸᱭᱮᱱᱟ᱾ ᱦᱮᱸ᱾ ᱥᱮᱛᱟᱜ ᱞᱮ ᱦᱮᱡ ᱞᱮᱱᱟ ᱢᱟᱹᱡᱷᱤ ᱦᱟᱲᱟᱢ ᱴᱷᱮᱱ᱾ ᱥᱟᱵ ᱛᱚᱨᱟᱭ ᱯᱮ᱾ ᱟᱪᱪᱷᱟ, ᱟᱯᱮ ᱴᱚᱞᱟ ᱨᱮᱫᱚ ᱯᱮ ᱫᱩᱲᱩᱵ ᱞᱮᱱᱟ ᱪᱮ ᱵᱟᱯᱮ ᱫᱩᱲᱩᱵ ᱞᱮᱱᱟ? ᱵᱟᱝᱟ, ᱚᱸᱰᱮ ᱫᱚ ᱟᱞᱮ ᱦᱟᱸᱰᱮ ᱵᱤᱪᱟᱹᱨ ᱪᱟᱹᱞᱩ ᱟᱠᱟᱱ ᱠᱷᱟᱱ ᱟᱨ ᱤᱧ ᱫᱚ ᱦᱚᱞᱟ ᱠᱷᱚᱱ ᱵᱟᱹᱧ ᱥᱮᱱ ᱟᱠᱟᱱᱟ᱾ ᱱᱚᱰᱮ ᱜᱮ ᱢᱤᱱᱟᱹᱧᱟ᱾ ᱡᱟᱶᱟᱭ ᱚᱲᱟᱜ ᱨᱮ᱾ ᱤᱧ ᱫᱚ ᱤᱭᱟᱹᱭ ᱢᱮᱛᱟᱜ, ᱢᱟᱹᱭᱪᱟᱹᱭ ᱫᱚᱥ ᱠᱤᱫᱤᱧᱟ, ᱵᱩᱡᱷᱟᱹᱣ ᱥᱮ? ᱢᱟᱹᱭᱪᱟᱹᱭ ᱫᱚᱥ ᱠᱤᱫᱤᱧ ᱠᱷᱟᱱ ᱤᱧ ᱫᱚ ᱵᱟᱪᱤᱧ ᱨᱟᱹᱜᱤᱭᱮᱱᱟ᱾ ᱚᱠᱚᱭ ᱡᱟᱦᱟᱸᱭ ᱠᱚ ᱢᱮᱱ ᱠᱷᱟᱱ ᱢᱟᱹᱭᱪᱟᱹ ᱢᱮᱱᱛᱮ ᱵᱟᱠᱚ ᱨᱟᱹᱜᱤᱜ ᱛᱮ ᱠᱚᱲᱟ ᱦᱚᱲ᱾ ᱦᱮᱸ? ᱤᱧ ᱦᱤᱞᱤ ᱢᱟᱹᱭᱪᱟᱹ ᱫᱚᱥᱤᱧ ᱪᱟᱞᱟᱣ ᱮᱱᱟ, ᱥᱤᱸᱫᱩᱨ ᱢᱤᱫᱴᱟᱝ ᱤᱧ ᱟᱹᱜᱩ ᱠᱮᱜᱼᱟ, ᱤᱛᱩᱫ ᱠᱮᱜᱼᱟᱹᱧ ᱦᱩᱱᱟᱹᱝ᱾ ᱟᱫᱚ ᱮᱴᱟᱜ ᱜᱮ ᱦᱟᱱᱮ ᱡᱟᱹᱯᱤᱫ ᱨᱮ ᱩᱱᱤ ᱵᱚᱦᱚᱜ ᱨᱮ ᱦᱟᱱᱮᱧ ᱤᱭᱟᱹ ᱛᱟᱨᱟ ᱠᱟᱜ ᱢᱮᱭᱟ᱾ ᱵᱩᱡᱷᱟᱹᱣ? ᱟᱪᱪᱷᱟ, ᱟᱢ ᱫᱚ ᱟᱫᱚ ᱚᱠᱚᱭ ᱠᱚᱢ ᱯᱚᱴᱟᱯᱩᱴᱤ ᱠᱚᱣᱟ, ᱩᱱᱠᱩ ᱠᱚᱢ ᱟᱹᱜᱩ ᱠᱚᱣᱟ, ᱟᱫᱚ ᱵᱟᱹᱦᱩ ᱠᱩᱲᱤ ᱦᱚᱸ ᱤᱛᱩᱫ ᱥᱟᱱᱟᱭᱮᱫ ᱢᱮᱭᱟ, ᱰᱟᱺᱜᱩᱣᱟᱹ ᱠᱚᱲᱟ ᱦᱚᱸ ᱤᱛᱩᱫ ᱥᱟᱱᱟᱭᱮᱫ ᱢᱮᱭᱟ᱾ ᱢᱟᱹᱭᱪᱟᱹ ᱪᱟᱜ ᱫᱚᱥ ᱤᱧ ᱫᱚ ᱢᱟᱹᱭᱪᱟᱹ ᱠᱟᱹᱱᱟᱹᱧ᱾ ᱵᱟᱹᱱᱩᱜᱼᱟ ᱪᱮ, ᱢᱟᱹᱭᱪᱟᱹ ᱫᱚᱥ ᱠᱤᱫᱤᱧ ᱫᱚ, ᱢᱟᱹᱭᱪᱟᱹ ᱚᱠᱚᱭ ᱵᱟᱭ ᱨᱟᱹᱜᱤᱜᱼᱟ ᱢᱟᱥᱮ? ᱚᱱᱠᱟ ᱡᱩᱫᱤ ᱪᱮ ᱟᱠᱚ ᱴᱷᱮᱱ ᱠᱷᱚᱱ ᱤᱧ ᱟᱹᱥᱩᱞᱚᱜ ᱠᱟᱹᱱᱟᱹᱧ ᱪᱮ ᱟᱠᱚ ᱤᱧ ᱮᱢᱟ ᱠᱚ ᱠᱟᱱᱟ? ᱟᱫᱚ ᱤᱛᱩᱫ ᱞᱮ ᱮᱱᱟᱝ ᱱᱟᱦᱟᱜ ᱠᱚᱲᱟ ᱢᱮᱱᱛᱮᱢ ᱫᱚᱥᱚᱜᱼᱟ ᱥᱮ? ᱟᱫᱚ ᱢᱟᱹᱭᱪᱟᱹ ᱫᱚᱥᱤᱧ ᱠᱷᱟᱱ ᱫᱚᱧ ᱤᱛᱩᱫ ᱜᱮᱭᱟ᱾